ᱥᱚᱢᱚᱭ ᱠᱮ ᱥᱟᱛᱷ ᱥᱟᱛᱷ ᱡᱮ ᱞᱮᱠᱟᱛᱮ ᱫᱩᱱᱤᱭᱟᱹ ᱵᱚᱫᱞᱟᱜ ᱠᱟᱱᱟ, ᱚᱱᱠᱟ ᱜᱮ ᱥᱟᱱᱛᱟᱞ ᱦᱚᱸ ᱟᱠᱚᱣᱟᱜ ᱠᱟᱞᱪᱟᱨ ᱟᱨ ᱟᱹᱨᱤᱪᱟᱹᱞᱤ ᱠᱚ ᱵᱚᱫᱚᱞ ᱤᱫᱤᱭᱮᱫᱟ᱾ ᱞᱟᱦᱟ ᱫᱚ ᱛᱩᱢᱫᱟᱜ ᱴᱟᱢᱟᱠ ᱨᱮᱠᱚ ᱨᱟᱹᱥᱠᱟᱹᱜ ᱠᱟᱱ ᱛᱟᱦᱮᱱᱟ, ᱞᱮᱠᱤᱱ ᱱᱤᱛᱚᱜ ᱫᱚ ᱰᱤᱡᱮ ᱨᱮᱠᱚ ᱥᱤᱯᱷᱴ ᱟᱠᱟᱱᱟ᱾ ᱟᱭᱢᱟ ᱜᱟᱱ ᱱᱮᱛᱟᱨ ᱭᱩᱣᱟ ᱯᱤᱲᱦᱤ ᱚᱱᱠᱟ ᱢᱮᱱᱟᱜ ᱠᱚᱣᱟ, ᱡᱟᱦᱟᱸᱭ ᱫᱚᱠᱚ ᱢᱮᱱᱟ ᱠᱤ ᱛᱩᱢᱫᱟᱜ ᱴᱟᱢᱟᱠ ᱨᱩ ᱜᱮ ᱵᱟᱞᱮ ᱵᱟᱲᱟᱭᱟ᱾ ᱚᱱᱟᱜᱮ ᱛᱤᱦᱤᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ, ᱢᱤᱫᱴᱮᱡ ᱚᱱᱠᱟᱱᱤᱡ ᱜᱤᱫᱽᱨᱟᱹ ᱡᱟᱦᱟᱸ ᱫᱚ ᱤᱭᱩᱴᱩᱵᱽ ᱨᱮ ᱵᱚᱦᱚᱛ ᱡᱟᱫᱟ ᱵᱷᱟᱭᱨᱟᱞᱚᱜ ᱠᱟᱱᱟ, ᱟᱨ ᱩᱱᱤ ᱢᱤᱫᱴᱮᱡ ᱛᱩᱢᱫᱟᱜ ᱨᱩ ᱨᱮᱱᱟᱜ ᱡᱟᱦᱟᱸ ᱢᱚᱛᱞᱚᱵ ᱟᱭᱰᱤᱭᱟ ᱢᱮᱱᱟᱜᱼᱟ, ᱚᱱᱟ ᱵᱚᱦᱚᱛ ᱟᱪᱪᱷᱟᱭ ᱨᱩ ᱫᱟᱲᱮᱭᱟᱜ ᱠᱟᱱᱟ᱾ ᱟᱯᱮ ᱱᱚᱣᱟ ᱵᱷᱤᱰᱤᱭᱳ ᱨᱮᱯᱮ ᱧᱮᱞ ᱧᱟᱢᱮ ᱠᱟᱱ ᱜᱮᱭᱟ᱾ ᱟᱨ ᱱᱩᱭ ᱧᱮᱞ ᱠᱟᱛᱮ ᱵᱟᱲᱟᱭ ᱪᱟᱞᱟᱜ ᱠᱟᱱᱟ ᱠᱤ ᱱᱩᱭᱟᱜ ᱩᱢᱨ ᱡᱚ ᱢᱮᱱᱟᱜᱼᱟ, ᱮᱡᱽ ᱡᱚ ᱢᱮᱱᱟᱜᱼᱟ, 5 ᱥᱟᱞ ᱠᱷᱚᱡ ᱫᱚ ᱡᱟᱫᱟ ᱵᱟᱹᱱᱩᱜ ᱠᱚᱛᱟᱭᱟ᱾ ᱞᱮᱠᱤᱱ ᱱᱚᱣᱟ ᱠᱷᱚᱱ ᱛᱷᱚᱲᱟ ᱢᱤᱫᱴᱟᱝ ᱱᱮᱛᱟᱨ ᱭᱩᱣᱟ ᱨᱮᱱ ᱥᱟᱸᱫᱮᱥ ᱠᱚ ᱧᱟᱢᱟ ᱠᱤ ᱟᱵᱚ ᱡᱟᱦᱟᱸ ᱵᱚᱱ ᱢᱮᱱ ᱮᱫᱟ ᱠᱤ ᱛᱩᱢᱫᱟᱜ ᱴᱟᱢᱟᱠ ᱨᱩ ᱵᱟᱞᱮ ᱵᱟᱲᱟᱭᱟ, ᱱᱚᱣᱟ ᱜᱮ ᱟᱫᱟᱨ ᱥᱟᱭᱤᱰ ᱟᱜᱟᱨ ᱵᱚᱱ ᱧᱮᱞ ᱠᱷᱟᱱ ᱱᱚᱝᱠᱟᱱ ᱱᱚᱝᱠᱟᱱ ᱜᱤᱫᱽᱨᱟᱹ ᱢᱮᱱᱟᱜ ᱠᱚᱣᱟ ᱡᱟᱦᱟᱸ ᱫᱚ ᱵᱮᱴᱨᱟ ᱛᱟᱹᱨᱤᱠᱮ ᱛᱮ ᱡᱟᱦᱟᱸ ᱞᱮᱠᱟ ᱛᱩᱢᱫᱟᱜ ᱠᱚ ᱨᱩᱭᱟ, ᱚᱱᱠᱟ ᱠᱚ ᱨᱩᱭ ᱫᱟᱲᱮᱭᱟᱜ ᱠᱟᱱᱟ᱾ ᱛᱚ ᱱᱩᱭ ᱯᱮ ᱧᱮᱞᱮᱭᱟ᱾ ᱛᱚ ᱟᱯᱱᱟᱨᱟᱜ ᱠᱟᱞᱪᱟᱨ ᱟᱹᱨᱤᱪᱟᱹᱞᱤ ᱫᱚ ᱦᱟᱢᱮᱥᱟ ᱡᱤᱣᱮᱫ ᱵᱚᱱ ᱫᱚᱦᱚᱭ ᱢᱟ, ᱡᱤᱱᱫᱟ ᱵᱚᱱ ᱫᱚᱦᱚᱭ ᱢᱟ, ᱱᱚᱣᱟ ᱫᱚ ᱛᱤᱥ ᱦᱚᱸ ᱵᱟᱝ ᱦᱤᱲᱤᱧᱚᱜ ᱪᱟᱹᱦᱤ᱾ ᱵᱟᱠᱤ ᱟᱯᱮᱭᱟᱜ ᱪᱮᱫ ᱠᱟᱱᱟ ᱚᱯᱤᱱᱤᱭᱚᱱ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾